ᱜᱚᱢᱠᱮ ᱠᱚ, ᱱᱚᱣᱟ ᱨᱟᱢᱯᱩᱨ ᱦᱟᱴ ᱨᱮᱜᱮ ᱟᱨᱦᱚᱸ ᱱᱟᱣᱟ ᱛᱮ ᱢᱤᱫᱴᱮᱱ ᱠᱷᱚᱵᱚᱨ ᱦᱩᱞᱟᱹ ᱪᱚᱢᱠᱟᱣ ᱜᱚᱫ ᱟᱠᱟᱱᱟ ᱟᱪᱠᱟ ᱛᱮ᱾ 13-14 ᱵᱚᱪᱷᱚᱨ ᱨᱮᱱ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱚ ᱠᱟᱹᱢᱤ ᱟᱠᱟᱫᱼᱟ ᱪᱷᱟᱹᱛᱤᱠ ᱠᱚ, ᱢᱮᱱᱫᱚ ᱫᱤᱠᱩ ᱠᱚ, ᱛᱩᱨᱩᱭ ᱜᱚᱴᱟᱝ ᱠᱚᱲᱟ ᱜᱤᱫᱽᱨᱟᱹ ᱠᱚ ᱢᱤᱞᱟᱹᱣ ᱠᱟᱛᱮ᱾ ᱱᱤᱭᱟᱹ ᱠᱷᱚᱵᱚᱨ ᱦᱚᱭᱛᱳ ᱟᱯᱮ ᱟᱹᱰᱤ ᱜᱟᱱ ᱱᱤᱭᱩᱡᱽ ᱨᱮᱯᱮ ᱟᱸᱡᱚᱢ ᱧᱟᱢ ᱟᱠᱟᱫᱼᱟ ᱟᱨ ᱯᱮ ᱵᱟᱰᱟᱭ ᱟᱠᱟᱫᱼᱟ, ᱢᱮᱱᱠᱷᱟᱱ ᱤᱧ ᱥᱟᱞᱟᱜ, ᱤᱧ ᱵᱷᱤᱢ ᱥᱚᱨᱮᱱ, ᱤᱧ ᱥᱟᱞᱟᱜ ᱛᱮ ᱟᱨᱦᱚᱸ ᱱᱟᱥᱮᱭᱟᱜ ᱰᱤᱴᱮᱞ ᱟᱨ ᱠᱷᱚᱸᱫᱽᱨᱚᱝ ᱧᱚᱜ ᱠᱟᱛᱮ ᱵᱚᱱ ᱵᱟᱰᱟᱭ ᱧᱚᱜᱟ᱾ ᱚᱱᱟ ᱞᱟᱹᱜᱤᱫ ᱛᱮ ᱫᱮᱞᱟ ᱢᱩᱪᱟᱹᱫ ᱫᱷᱟᱹᱨᱤᱡ ᱧᱮᱞ ᱛᱟᱵᱚ ᱯᱮ᱾ ᱱᱚᱜᱼᱚᱭ ᱡᱟᱦᱟᱸ ᱜᱷᱚᱴᱚᱱᱟ ᱜᱷᱚᱴᱟᱣ ᱟᱠᱟᱱ, ᱱᱚᱣᱟ ᱢᱟ ᱥᱤᱵᱽᱯᱩᱨ ᱠᱚ ᱢᱮᱛᱟᱜ ᱠᱟᱱᱟ, ᱱᱚᱣᱟ ᱥᱤᱵᱽᱯᱩᱨ ᱮᱞᱟᱠᱟ ᱨᱮᱭᱟᱜ ᱠᱟᱱᱟ᱾ ᱢᱮᱱᱠᱷᱟᱱ ᱱᱚᱣᱟ ᱠᱷᱚᱱ ᱞᱟᱦᱟ ᱧᱚᱜ ᱨᱮ ᱟᱨᱦᱚᱸ ᱢᱤᱫᱴᱮᱱ ᱜᱷᱚᱴᱚᱱᱟ ᱜᱷᱚᱴᱟᱣ ᱞᱮᱱᱟ ᱱᱤᱭᱟᱹ ᱨᱟᱢᱯᱩᱨ ᱦᱟᱴ ᱨᱮᱜᱮ᱾ ᱱᱤᱭᱟᱹ ᱨᱟᱢᱯᱩᱨ ᱦᱟᱴ ᱨᱮ ᱢᱤᱫᱴᱮᱱ ᱦᱟᱭ ᱥᱠᱩᱞ ᱛᱟᱦᱮᱸ ᱠᱟᱱᱟ, ᱡᱟᱦᱟᱸ ᱵᱚᱱ ᱵᱟᱰᱟᱭ ᱠᱟᱱ ᱛᱟᱦᱮᱸᱫ, ᱟᱨ ᱚᱱᱟ ᱥᱠᱩᱞ ᱨᱮᱜᱮ ᱢᱤᱫᱴᱮᱱ ᱠᱩᱲᱤ ᱜᱤᱫᱽᱨᱟᱹᱭ ᱯᱟᱲᱦᱟᱜ ᱠᱟᱱ ᱛᱟᱦᱮᱱᱚᱜᱼᱟ, ᱡᱟᱦᱟᱸ ᱩᱱᱤᱭᱟᱜ ᱧᱩᱛᱩᱢ ᱛᱟᱦᱮᱸ ᱠᱟᱱᱟ, ᱵᱚᱱ ᱵᱟᱰᱟᱭ ᱧᱚᱜ ᱞᱮᱜᱼᱟ, ᱵᱟᱦᱟ, ᱡᱩᱫᱤ ᱤᱧ ᱴᱷᱤᱠ ᱤᱧ ᱢᱮᱱᱮᱫ ᱠᱟᱱ ᱠᱷᱟᱡ᱾ ᱟᱨ ᱚᱱᱟ ᱥᱠᱩᱞ ᱨᱮᱱ ᱜᱮ ᱢᱟᱥᱴᱟᱨ ᱮ ᱛᱟᱦᱮᱸ ᱠᱟᱱᱟ ᱢᱚᱱᱳᱡᱽ ᱯᱟᱞ᱾ ᱱᱩᱭ ᱢᱚᱱᱳᱡᱽ ᱯᱟᱞ, ᱱᱩᱭ ᱟᱵᱚᱨᱮᱱ ᱯᱟᱲᱦᱟᱜ ᱥᱴᱩᱰᱮᱱᱴ ᱪᱮᱛᱟᱱ ᱨᱮ ᱟᱡ ᱟᱭᱢᱟ ᱞᱮᱠᱟᱱᱟᱜ ᱵᱮᱵᱟᱹᱲᱤᱡ ᱠᱟᱹᱢᱤ ᱠᱟᱛᱮ ᱟᱨ ᱩᱱᱤᱭᱟᱜ ᱦᱚᱲᱢᱚ ᱜᱮᱫ ᱠᱟᱴᱟ ᱠᱩᱴᱤ ᱠᱟᱛᱮ, ᱴᱩᱠᱨᱟᱹ ᱴᱩᱠᱨᱟᱹ ᱠᱟᱛᱮ, ᱵᱚᱥᱛᱟ ᱨᱮ ᱵᱷᱚᱨᱟᱣ ᱠᱟᱛᱮ ᱡᱚᱞᱟ ᱨᱮᱭᱟᱜ ᱫᱟᱜ ᱨᱮ ᱩᱱᱤ ᱛᱩᱯᱩ ᱜᱤᱰᱤ ᱠᱟᱜ ᱛᱟᱦᱮᱱᱟ, ᱡᱟᱦᱟᱸ ᱫᱚ ᱱᱤᱛ ᱫᱷᱟᱹᱵᱤᱡ ᱨᱮᱦᱚᱸ ᱯᱟᱥᱮᱡ ᱡᱚᱛᱚ ᱦᱚᱲᱢᱚ ᱨᱮᱭᱟᱜ ᱴᱩᱠᱨᱟᱹ ᱩᱱᱤ ᱢᱟᱹᱭ ᱜᱤᱫᱽᱨᱟᱹᱣᱟᱜ ᱵᱟᱝ ᱠᱚ ᱧᱟᱢ ᱞᱮᱫᱟ᱾ ᱟᱨ ᱱᱤᱛᱚᱜ ᱚᱱᱟ ᱨᱟᱢᱯᱩᱨ ᱦᱟᱴ ᱨᱮᱭᱟᱜ ᱠᱳᱨᱴ ᱨᱮᱦᱚᱸ ᱢᱟᱢᱞᱟ ᱪᱟᱞᱟᱜ ᱠᱟᱱᱟ, ᱟᱨ ᱯᱟᱱᱤᱥᱢᱮᱱᱴ ᱦᱚᱸ ᱦᱩᱭᱩᱜᱚᱜ ᱛᱟᱭᱟ ᱡᱟᱹᱨᱩᱲ᱾ ᱟᱨ ᱟᱯᱰᱮᱴ ᱵᱟᱹᱧ ᱧᱟᱢ ᱟᱠᱟᱫᱼᱟ ᱴᱷᱤᱠ ᱴᱷᱟᱠ, ᱢᱮᱱᱠᱷᱟᱱ ᱦᱟᱭ ᱠᱳᱨᱴ ᱠᱷᱚᱱ ᱟᱵᱚᱨᱮᱱ ᱢᱤᱫᱴᱮᱱ ᱮᱰᱵᱷᱳᱠᱮᱴ ᱢᱤᱫᱴᱮᱱ ᱥᱚᱨᱮᱱ ᱦᱟᱭ ᱠᱳᱨᱴ ᱠᱷᱚᱱ ᱦᱮᱡ ᱠᱟᱛᱮ ᱱᱚᱣᱟ ᱢᱟᱢᱞᱟᱭ ᱧᱮᱞᱮᱫ ᱠᱟᱱ ᱛᱟᱦᱮᱱᱟ᱾ ᱛᱚ ᱱᱚᱣᱟ ᱫᱚ ᱦᱚᱭ ᱟᱹᱰᱤ ᱟᱭᱢᱟ ᱫᱤᱱ ᱫᱚ ᱵᱟᱝ ᱦᱩᱭ ᱟᱠᱟᱱᱟ ᱦᱚ, ᱟᱹᱰᱤ ᱟᱭᱢᱟ ᱫᱤᱱ ᱫᱚ ᱵᱟᱝ ᱯᱟᱨᱚᱢ ᱠᱟᱱᱟ᱾ ᱚᱱᱟ ᱵᱷᱤᱛᱨᱤ ᱨᱮᱜᱮ ᱛᱤᱦᱤᱧ ᱱᱚᱜᱼᱚᱭ ᱡᱟᱦᱟᱸ ᱨᱟᱢᱯᱩᱨ ᱦᱟᱴ ᱨᱮ ᱮᱞᱟᱠᱟ ᱨᱮᱭᱟᱜ ᱥᱤᱵᱽᱯᱩᱨ ᱮᱞᱟᱠᱟ ᱨᱮᱜᱮ ᱚᱸᱰᱮ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱛᱩᱨᱩᱭ ᱜᱚᱴᱟᱝ ᱠᱚᱲᱟ ᱠᱚ ᱢᱤᱞᱟᱹᱣ ᱠᱟᱛᱮ ᱱᱩᱭ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱠᱚ ᱠᱟᱹᱢᱤ ᱟᱠᱟᱫᱼᱟ᱾ ᱪᱮᱫ ᱞᱮᱠᱟᱛᱮ ᱱᱚᱣᱟ ᱜᱷᱚᱴᱚᱱᱟ ᱜᱷᱚᱴᱟᱣ ᱟᱠᱟᱱᱟ, ᱚᱱᱟ ᱱᱟᱥᱮᱭᱟᱜ ᱵᱚ ᱵᱟᱰᱟᱭᱟ᱾ ᱡᱟᱦᱟᱸ ᱵᱚᱱ ᱛᱩᱨᱢᱟᱹᱞ ᱟᱠᱟᱫ, ᱟᱵᱚ ᱠᱷᱚᱵᱚᱨ ᱨᱮᱵᱚᱱ ᱵᱟᱰᱟᱭ ᱟᱠᱟᱫ, ᱚᱱᱟ ᱦᱤᱥᱟᱹᱵ ᱛᱮᱵᱚᱱ ᱞᱟᱹᱭᱮᱫ ᱠᱟᱱᱟ᱾ ᱢᱤᱫᱴᱮᱱ ᱢᱮᱞᱟ ᱛᱟᱦᱮᱸ ᱠᱟᱱᱟ, ᱚᱱᱟ ᱢᱮᱞᱟ ᱨᱮᱜᱮ ᱱᱩᱠᱤᱱ ᱵᱚᱭᱦᱟ ᱢᱤᱥᱨᱟ ᱠᱤᱱ ᱦᱩᱭ ᱫᱟᱲᱮᱭᱟᱜᱼᱟ, ᱯᱮᱲᱟ ᱠᱟᱱᱟ ᱠᱤᱱ᱾ ᱵᱚᱭᱦᱟ ᱢᱤᱥᱨᱟ ᱩᱱᱠᱤᱱ ᱟᱹᱠᱤᱱᱟᱜ ᱵᱟᱭᱤᱠ ᱛᱮᱠᱤᱱ ᱪᱟᱞᱟᱣ ᱞᱮᱱᱟ ᱢᱮᱞᱟ ᱛᱮ᱾ ᱚᱸᱰᱮ ᱠᱷᱚᱱ ᱨᱩᱣᱟᱹᱲᱚᱜ ᱚᱠᱛᱮ ᱱᱟᱥᱮᱭᱟᱜ ᱧᱩᱦᱩᱢ ᱧᱚᱜ ᱞᱮᱱᱟ᱾ ᱛᱤᱱᱟᱹᱜ ᱧᱩᱦᱩᱢ ᱞᱮᱱᱟ, ᱛᱤᱱᱟᱹᱜ ᱧᱤᱫᱟᱹ ᱞᱮᱱᱟ, ᱚᱱᱟ ᱫᱚ ᱤᱧᱟᱹᱜ ᱵᱟᱰᱟᱭ ᱢᱚᱡᱽ ᱛᱮ ᱵᱟᱹᱱᱩᱜᱼᱟ, ᱢᱮᱱᱠᱷᱟᱱ ᱧᱩᱦᱩᱢ ᱧᱚᱜ ᱞᱮᱱᱟ ᱥᱮ ᱧᱤᱫᱟᱹ ᱧᱚᱜ ᱞᱮᱱᱟ, ᱱᱚᱝᱠᱟ ᱵᱚᱱ ᱵᱟᱰᱟᱭᱮᱫᱟ᱾ ᱱᱩᱠᱤᱱ ᱵᱚᱭᱦᱟ ᱢᱤᱥᱨᱟ ᱢᱚᱴᱚᱨ ᱥᱟᱭᱠᱮᱞ ᱛᱮᱠᱤᱱ ᱪᱟᱞᱟᱜ ᱠᱟᱱ ᱛᱟᱦᱮᱱᱟ ᱚᱲᱟᱜ ᱛᱮ, ᱢᱮᱞᱟ ᱠᱷᱚᱱ ᱚᱲᱟᱜ ᱛᱮ᱾ ᱟᱨ ᱩᱱ ᱚᱠᱛᱚ ᱜᱮ ᱚᱱᱟ ᱥᱤᱵᱽᱯᱩᱨ ᱮᱞᱟᱠᱟ ᱨᱮᱜᱮ, ᱚᱱᱟ ᱪᱟᱞᱟᱜ ᱰᱟᱦᱟᱨ ᱨᱮᱜᱮ ᱢᱤᱫᱴᱮᱱ ᱜᱷᱟᱜᱟ ᱡᱚᱝᱜᱚᱞ ᱠᱚ ᱢᱮᱛᱟᱜ ᱠᱟᱱᱟ, ᱜᱷᱟᱜᱟ ᱵᱤᱨ᱾ ᱚᱱᱟ ᱜᱷᱟᱜᱟ ᱵᱤᱨ ᱛᱟᱞᱟ ᱨᱮᱜᱮ ᱱᱟᱦᱟᱜ ᱱᱩᱠᱤᱱ ᱚᱲᱟᱜ ᱥᱮᱫ ᱠᱤᱱ ᱪᱟᱞᱟᱜ ᱠᱟᱱᱟ ᱢᱮᱞᱟ ᱠᱷᱚᱱ, ᱟᱨ ᱦᱟᱱᱛᱮ ᱠᱷᱚᱱ ᱱᱟᱦᱟᱜ ᱴᱳᱴᱳ ᱛᱮᱠᱚ ᱦᱤᱡᱩᱜᱚᱜ ᱠᱟᱱᱟ ᱛᱩᱨᱩᱭ ᱜᱚᱴᱟᱝ ᱠᱚᱲᱟ᱾ ᱱᱤᱛᱚᱜ ᱩᱱᱠᱩ ᱴᱳᱴᱳ ᱛᱮᱠᱚ ᱦᱤᱡᱩᱜ ᱠᱟᱱ ᱛᱟᱦᱮᱱᱟ ᱛᱩᱨᱩᱭ ᱜᱚᱴᱟᱝ ᱠᱚᱲᱟ, ᱩᱱᱠᱩ ᱠᱚ ᱫᱚᱠᱚ ᱯᱷᱮᱰ ᱱᱟ ᱟᱨ ᱚᱱᱟ ᱩᱱᱠᱤᱱ ᱵᱟᱭᱤᱠ ᱛᱮᱠᱤᱱ ᱪᱟᱞᱟᱜ ᱠᱟᱱ ᱛᱟᱦᱮᱱᱟ ᱵᱚᱭᱦᱟ ᱢᱤᱥᱨᱟ, ᱩᱱᱠᱤᱱ ᱠᱚ ᱛᱤᱸᱜᱩ ᱠᱮᱫ ᱠᱤᱱᱟ᱾ ᱟᱨ ᱵᱚᱭᱦᱟ ᱢᱤᱥᱨᱟ ᱠᱟᱱᱟ ᱠᱤᱱ ᱥᱮ ᱠᱤᱱ ᱵᱟᱝ ᱠᱟᱱᱟ, ᱢᱮᱱᱠᱷᱟᱱ ᱯᱮᱲᱟ ᱠᱟᱱᱟ ᱠᱤᱱ᱾ ᱟᱵᱚ ᱱᱚᱰᱮ ᱩᱱᱠᱤᱱ ᱵᱚᱱ ᱥᱟᱵ ᱦᱟᱛᱟᱲ ᱠᱤᱱᱟ, ᱩᱱᱠᱤᱱ ᱵᱚᱭᱦᱟ ᱢᱤᱥᱨᱟ ᱠᱟᱱᱟ ᱠᱤᱱ, ᱪᱮᱫᱟᱜ ᱥᱮ ᱚᱲᱟᱜ ᱠᱤᱱ ᱪᱟᱞᱟᱜ ᱠᱟᱱ ᱛᱟᱦᱮᱱᱟ᱾ ᱟᱨ ᱚᱱᱠᱟ ᱜᱮ ᱵᱚᱱ ᱛᱩᱢᱟᱹᱞ ᱧᱟᱢ ᱟᱠᱟᱜᱼᱟ᱾ ᱟᱫᱚ ᱱᱚᱜᱼᱚᱭ ᱠᱚ ᱛᱤᱸᱜᱩ ᱠᱮᱫ ᱠᱤᱱᱟ, ᱴᱳᱴᱳ ᱠᱚ ᱰᱟᱦᱟᱨ ᱨᱮᱠᱚ ᱛᱤᱸᱜᱩ ᱮᱥᱮᱫ ᱠᱮᱫ ᱠᱤᱱᱟ᱾ ᱚᱵᱷᱤᱡᱤᱛ ᱜᱷᱳᱥ ᱟᱨ ᱥᱩᱵᱷᱚᱡᱤᱛ ᱜᱷᱳᱥ ᱩᱱᱠᱤᱱ ᱴᱳᱴᱳ ᱠᱷᱚᱱ ᱠᱤᱱ ᱯᱷᱮᱰᱚᱜᱚᱜ ᱠᱟᱱᱟ᱾ ᱩᱱᱤ ᱵᱟᱭᱤᱠ ᱮ ᱪᱟᱹᱞᱩᱭᱮᱫ ᱠᱟᱱ ᱛᱟᱦᱮᱱᱟ, ᱩᱱᱤ ᱠᱚᱲᱟ, ᱩᱱᱤ ᱠᱚ ᱥᱟᱵᱮ ᱠᱟᱱᱟ᱾ ᱟᱨ ᱵᱟᱹᱠᱤ ᱡᱟᱦᱟᱸ ᱯᱩᱱ ᱦᱚᱲ ᱠᱚ ᱛᱟᱦᱮᱸ ᱠᱟᱱᱟ, ᱩᱱᱠᱩ ᱦᱚᱸᱠᱚ ᱯᱷᱮᱰᱚᱜᱚᱜ ᱠᱟᱱᱟ ᱟᱨ ᱠᱩᱲᱤ ᱜᱤᱫᱽᱨᱟᱹ ᱠᱚ ᱥᱟᱵᱮ ᱠᱟᱱᱟ ᱟᱨ ᱚᱱᱟ ᱜᱷᱟᱜᱟ ᱵᱤᱨ ᱡᱟᱦᱟᱸ ᱢᱮᱱᱟᱜ, ᱚᱱᱟ ᱜᱷᱟᱜᱟ ᱵᱤᱨ ᱥᱮᱫ ᱠᱚ ᱤᱫᱤᱭᱮᱫᱮ ᱠᱟᱱᱟ᱾ ᱛᱤᱱᱟᱹᱜ ᱞᱟᱹᱴᱩ ᱵᱤᱨ ᱠᱟᱱᱟ, ᱚᱱᱟ ᱫᱚ ᱵᱟᱝᱵᱚᱱ ᱵᱟᱰᱟᱭᱟ, ᱟᱨ ᱵᱟᱰᱟᱭ ᱠᱷᱟᱡ ᱯᱮ ᱠᱚᱢᱮᱱᱴ ᱨᱮ ᱟᱵᱚ ᱯᱮ ᱞᱟᱹᱭ ᱛᱟᱵᱚᱱᱟ᱾ ᱚᱱᱟ ᱵᱤᱨ ᱨᱮᱠᱚ ᱤᱫᱤ ᱠᱮᱫᱮᱭᱟ ᱟᱨ ᱩᱱᱤ ᱪᱮᱛᱟᱱ ᱨᱮ ᱱᱟᱦᱟᱪᱟᱨ ᱠᱚ ᱠᱟᱹᱢᱤ ᱠᱮᱫᱟ᱾ ᱵᱟᱹᱠᱤ ᱡᱟᱦᱟᱸᱭ ᱱᱩᱠᱩ ᱯᱩᱱ ᱦᱚᱲᱟᱜ ᱧᱩᱛᱩᱢ ᱱᱚᱣᱟ ᱫᱚ ᱱᱚᱝᱠᱟ ᱛᱟᱦᱮᱸ ᱠᱟᱱᱟ, ᱵᱚᱱᱚᱢᱟᱞᱤ ᱜᱷᱳᱥ, ᱥᱚᱢᱟᱯᱛᱚ ᱠᱚᱱᱟᱭ, ᱥᱩᱡᱤᱛ ᱜᱷᱳᱥ ᱟᱨ ᱚᱨᱤᱱᱫᱚᱢ ᱥᱚᱨᱮᱱ᱾ ᱚᱨᱤᱱᱫᱚᱢ ᱥᱚᱨᱮᱱ ᱢᱤᱫᱴᱮᱱ ᱥᱟᱱᱛᱟᱲ ᱠᱚᱲᱟ ᱜᱤᱫᱽᱨᱟᱹ ᱠᱟᱱᱟᱭ᱾ ᱱᱩᱠᱩ ᱯᱩᱱ ᱦᱚᱲ ᱟᱨ ᱦᱟᱱᱠᱩ ᱵᱟᱨ ᱦᱚᱲ, ᱛᱩᱨᱩᱭ ᱡᱚᱱ ᱦᱚᱲ ᱠᱚ ᱛᱟᱦᱮᱸ ᱠᱟᱱᱟ᱾ ᱚᱱᱟ ᱵᱷᱤᱛᱨᱤ ᱨᱮ ᱢᱚᱬᱮ ᱦᱚᱲ ᱫᱚ ᱫᱤᱠᱩ ᱠᱟᱱᱟ ᱠᱚ ᱟᱨ ᱢᱤᱫ ᱦᱚᱲ ᱫᱚ ᱥᱟᱱᱛᱟᱲ ᱠᱟᱱᱟᱭ, ᱡᱟᱦᱟᱸᱭ ᱫᱚ ᱧᱩᱛᱩᱢ ᱛᱟᱭ ᱚᱨᱤᱱᱫᱚᱢ ᱥᱚᱨᱮᱱ᱾ ᱛᱚ ᱱᱚᱣᱟ ᱠᱷᱚᱱ ᱵᱟᱰᱟᱭᱚᱜ ᱠᱟᱱᱟ ᱡᱮ ᱥᱟᱱᱛᱟᱲ ᱦᱚᱸ ᱱᱚᱣᱟ ᱨᱮ ᱡᱚᱯᱲᱟᱣ ᱢᱮᱱᱟᱭᱟ, ᱱᱤᱭᱟᱹ ᱢᱟᱢᱞᱟ ᱨᱮ ᱡᱚᱯᱲᱟᱣ ᱢᱮᱱᱟᱭᱟ᱾ ᱛᱚ ᱥᱟᱱᱛᱟᱲ ᱠᱚᱲᱟ ᱜᱤᱫᱽᱨᱟᱹ ᱦᱚᱸ ᱛᱤᱱᱟᱹᱜ ᱟᱸᱴ ᱵᱮᱵᱟᱹᱲᱤᱡ ᱡᱟᱭᱜᱟ ᱨᱮᱠᱚ ᱥᱮᱴᱮᱨ ᱟᱠᱟᱱᱟ ᱟᱨ ᱛᱤᱱᱟᱹᱜ ᱜᱟᱱ ᱵᱟᱹᱲᱤᱡ ᱵᱚᱱ ᱠᱚ ᱩᱫᱩᱜᱚᱜ ᱠᱟᱱᱟ ᱠᱚ᱾ ᱟᱵᱚ ᱵᱚᱱ ᱢᱮᱱᱮᱫ ᱠᱟᱱ ᱛᱟᱦᱮᱱᱟ, ᱠᱤᱪᱷᱩ ᱠᱤᱪᱷᱩ ᱚᱠᱛᱮ ᱨᱮ ᱜᱚᱨᱚᱵ ᱠᱟᱛᱮ ᱵᱚᱱ ᱢᱮᱱᱟ, ᱨᱟᱹᱥᱠᱟᱹ ᱛᱮᱵᱚᱱ ᱢᱮᱱᱟ ᱡᱮ ᱟᱞᱮ ᱥᱟᱱᱛᱟᱲ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ, ᱟᱹᱰᱤ ᱵᱷᱟᱹᱜᱤ ᱡᱟᱹᱛ ᱠᱟᱱᱟᱞᱮ, ᱟᱹᱰᱤ ᱱᱟᱯᱟᱭ ᱡᱟᱹᱛ ᱠᱟᱱᱟᱞᱮ᱾ ᱟᱨ ᱤᱧ ᱫᱩᱧ ᱜᱚᱨᱵᱚᱜ ᱠᱟᱱᱟ, ᱤᱧ ᱟᱹᱫᱤᱵᱟᱹᱥᱤ ᱥᱟᱱᱛᱟᱲ ᱠᱟᱹᱱᱟᱹᱧ, ᱡᱮ ᱟᱞᱮ ᱠᱚ ᱛᱟᱞᱟᱨᱮ ᱠᱚᱭ ᱯᱷᱚᱠᱤᱨ ᱵᱟᱹᱱᱩᱜ ᱠᱚᱣᱟ, ᱜᱩᱱᱰᱟᱹ ᱵᱟᱹᱱᱩᱜ ᱠᱚᱣᱟ, ᱟᱨ ᱦᱚᱸᱜᱼᱚ ᱱᱚᱝᱠᱟᱱ ᱠᱚ ᱨᱮᱯᱤᱥᱴ ᱵᱟᱹᱱᱩᱜ ᱠᱚᱣᱟ᱾ ᱢᱮᱱᱠᱷᱟᱱ ᱛᱤᱦᱤᱧ ᱱᱚᱣᱟ ᱢᱮᱱᱛᱮ ᱤᱧ ᱵᱮᱨᱛᱷᱚᱜ ᱠᱟᱹᱱᱟᱹᱧ, ᱢᱟᱱᱮ ᱞᱟᱡᱟᱣ ᱯᱟᱲᱟ ᱜᱤᱧ ᱟᱹᱭᱠᱟᱹᱣ ᱮᱫᱟ ᱡᱮ ᱱᱩᱭ ᱱᱚᱰᱮ ᱚᱨᱤᱱᱫᱚᱢ ᱥᱚᱨᱮᱱ ᱢᱤᱫᱴᱮᱱᱮ ᱢᱮᱱᱟᱭᱟ, ᱡᱟᱦᱟᱸ ᱫᱚ ᱤᱧ ᱡᱟᱦᱟᱸ ᱜᱚᱨᱚᱵᱤᱧ ᱟᱹᱭᱠᱟᱹᱣᱮᱫ ᱠᱟᱱ ᱛᱟᱦᱮᱱᱟ, ᱚᱱᱟᱭ ᱨᱟᱹᱯᱩᱫ ᱠᱮᱫ ᱛᱤᱧᱟ᱾ ᱥᱟᱱᱛᱟᱲ ᱠᱚ ᱛᱟᱞᱟ ᱨᱮᱦᱚᱸ ᱱᱚᱜᱼᱚ ᱱᱚᱝᱠᱟᱱ ᱠᱚ ᱨᱮᱯᱤᱥᱴ ᱢᱮᱱᱟᱜ ᱠᱚᱣᱟ ᱟᱨ ᱱᱚᱝᱠᱟᱱ ᱠᱚ ᱵᱮᱵᱟᱹᱲᱤᱡ ᱠᱚᱲᱟ ᱜᱤᱫᱽᱨᱟᱹ ᱦᱚᱸ ᱢᱮᱱᱟᱜ ᱠᱚᱣᱟ᱾ ᱠᱤᱪᱷᱩ ᱠᱤᱪᱷᱩ ᱡᱟᱭᱜᱟ ᱨᱮ ᱱᱚᱝᱠᱟ ᱦᱚᱸ ᱧᱮᱞ ᱟᱠᱟᱱᱟ ᱡᱮ ᱢᱤᱫᱴᱮᱱ ᱴᱚᱞᱟ ᱨᱮᱱ ᱠᱚᱲᱟ ᱠᱚ ᱜᱮᱝ ᱠᱚ ᱛᱮᱭᱟᱨ ᱟᱠᱟᱱᱟ᱾ ᱢᱚᱬᱮ ᱦᱚᱲ, ᱛᱩᱨᱩᱭ ᱦᱚᱲ, ᱛᱩᱨᱩᱭ ᱡᱚᱱᱟ ᱢᱤᱞᱟᱹᱣ ᱠᱟᱛᱮ ᱜᱮᱝ ᱠᱚ ᱛᱮᱭᱟᱨ ᱟᱠᱟᱱᱟ ᱟᱨ ᱱᱚᱝᱠᱟᱱᱟᱜ ᱠᱚ ᱠᱟᱹᱢᱤ ᱠᱟᱱᱟ, ᱵᱮᱵᱟᱹᱲᱤᱡ ᱠᱚ ᱠᱟᱹᱢᱤ ᱠᱟᱱᱟ᱾ ᱟᱹᱰᱤ ᱜᱟᱱ ᱟᱛᱳ ᱨᱮ ᱢᱮᱱᱟᱜᱼᱟ ᱱᱚᱝᱠᱟ, ᱟᱹᱰᱤ ᱜᱟᱱ ᱡᱟᱭᱜᱟ ᱨᱮ ᱱᱚᱝᱠᱟ ᱧᱮᱞ ᱟᱠᱟᱱᱟ᱾ ᱟᱯᱮ ᱱᱚᱣᱟ ᱤᱧ ᱵᱟᱰᱟᱭ ᱦᱚᱪᱚ ᱠᱟᱯᱮ ᱠᱟᱱᱟ, ᱠᱤᱥᱟᱱᱜᱚᱸᱡᱽ ᱰᱤᱥᱴᱨᱤᱠᱴ ᱨᱮᱭᱟᱜ, ᱡᱟᱦᱟᱸ ᱫᱚ ᱵᱤᱦᱟᱨ ᱨᱮᱭᱟᱜ ᱠᱤᱥᱟᱱᱜᱚᱸᱡᱽ ᱰᱤᱥᱴᱨᱤᱠᱴ ᱨᱮᱭᱟᱜ ᱴᱷᱟᱠᱩᱨᱜᱚᱸᱡᱽ ᱱᱟᱠᱷᱟ ᱨᱮ ᱢᱤᱫᱴᱟᱝ ᱴᱚᱞᱟ ᱨᱮᱭᱟᱜ ᱵᱟᱨᱭᱟ ᱯᱮᱭᱟ ᱴᱚᱞᱟ, ᱢᱟᱱᱮ ᱵᱟᱨᱭᱟ ᱯᱮᱭᱟ ᱴᱚᱞᱟ ᱨᱮᱱ ᱠᱚᱲᱟ ᱜᱤᱫᱽᱨᱟᱹ ᱠᱚ ᱥᱩᱨ ᱥᱩᱯᱩᱨ ᱴᱚᱞᱟ, ᱮᱠᱫᱚᱢ, ᱢᱟᱱᱮ ᱮᱠᱫᱚᱢ ᱮᱴᱟᱪ ᱜᱮᱭᱟ ᱚᱱᱟ ᱴᱚᱞᱟ ᱠᱚᱫᱚ, ᱚᱱᱠᱟᱱ ᱴᱚᱞᱟ ᱨᱮᱱ ᱠᱚᱲᱟ ᱜᱤᱫᱽᱨᱟᱹ ᱠᱚ, ᱚᱸᱰᱮ ᱦᱚᱸ ᱛᱩᱨᱩᱭ ᱡᱚᱱᱟ ᱠᱚᱲᱟ ᱜᱤᱫᱽᱨᱟᱹ ᱜᱮᱠᱚ ᱛᱟᱦᱮᱸ ᱠᱟᱱᱟ, ᱥᱟᱱᱛᱟᱲ ᱠᱚᱲᱟ ᱜᱤᱫᱽᱨᱟᱹ᱾ ᱩᱱᱠᱩ ᱢᱤᱫᱴᱮᱱ ᱜᱮᱝ ᱠᱚ ᱛᱮᱭᱟᱨ ᱟᱠᱟᱫ ᱛᱟᱦᱮᱱᱟ ᱟᱨ ᱱᱚᱝᱠᱟ ᱜᱮ ᱵᱮᱵᱟᱹᱲᱤᱡ ᱠᱚ ᱠᱟᱹᱢᱤ ᱵᱟᱲᱟᱭᱮᱫ ᱠᱟᱱ ᱛᱟᱦᱮᱱᱟ᱾ ᱱᱚᱣᱟ ᱫᱚ ᱤᱧ ᱫᱚ ᱵᱟᱹᱧ ᱵᱟᱰᱟᱭ ᱠᱟᱱ ᱛᱟᱦᱮᱱᱟ᱾ ᱡᱚᱠᱷᱚᱱ ᱜᱮ ᱱᱩᱠᱩ ᱠᱚ ᱥᱟᱵ ᱠᱮᱫ ᱠᱚᱣᱟ, ᱢᱤᱫᱴᱮᱱ ᱵᱟᱹᱦᱩ ᱠᱩᱲᱤ ᱜᱤᱫᱽᱨᱟᱹ ᱪᱮᱛᱟᱱ ᱨᱮ ᱱᱚᱝᱠᱟ ᱱᱟᱦᱟᱪᱟᱨ ᱠᱚ ᱠᱟᱹᱢᱤ ᱠᱮᱫᱟ, ᱱᱚᱝᱠᱟ ᱰᱟᱦᱟᱨ ᱨᱮᱜᱮ ᱮᱥᱮᱫ ᱠᱟᱛᱮ᱾ ᱩᱱᱠᱤᱱ ᱦᱚᱸ ᱚᱱᱠᱟ ᱜᱮ, ᱵᱟᱹᱧ ᱫᱤᱥᱟᱹᱭᱮᱫᱼᱟ ᱦᱟᱸᱜ, ᱱᱚᱝᱠᱟ ᱜᱮᱠᱤᱱ ᱪᱟᱞᱟᱜ ᱠᱟᱱ ᱛᱟᱦᱮᱱᱟ, ᱵᱚᱭᱦᱟ ᱢᱤᱥᱨᱟ ᱵᱟᱝ ᱫᱚ ᱵᱚᱭᱦᱟ ᱢᱤᱥᱨᱟ ᱜᱮ ᱟᱡ ᱛᱮᱭᱟᱝ ᱛᱟᱠᱚ ᱚᱲᱟᱜ ᱮ ᱤᱫᱤ ᱦᱚᱴᱚ ᱠᱟᱭ ᱠᱟᱱ ᱛᱟᱦᱮᱱᱟ, ᱢᱟᱱᱮ ᱡᱟᱶᱟᱭ ᱚᱲᱟᱜ ᱟᱡ ᱫᱤᱫᱤ ᱤᱫᱤ ᱦᱚᱴᱚ ᱠᱟᱭ ᱠᱟᱱ ᱛᱟᱦᱮᱱᱟ᱾ ᱱᱚᱝᱠᱟᱱᱟᱜ ᱜᱷᱚᱴᱚᱱᱟ ᱚᱠᱛᱮ ᱨᱮᱜᱮ ᱱᱩᱠᱩ ᱦᱚᱸ ᱱᱚᱝᱠᱟ ᱠᱚ ᱠᱟᱹᱢᱤ ᱞᱮᱜᱼᱟ ᱟᱨ ᱠᱚ ᱥᱟᱵ ᱞᱮᱫ ᱠᱚᱣᱟ ᱟᱨ ᱯᱮᱯᱟᱨ ᱨᱮᱠᱚ ᱮᱢ ᱞᱮᱫ ᱠᱚᱣᱟ᱾ ᱩᱱ ᱚᱠᱛᱮᱧ ᱵᱟᱰᱟᱭ ᱞᱮᱫᱟ ᱮᱠᱷᱮᱱ ᱥᱟᱱᱛᱟᱲ ᱠᱚᱲᱟ ᱜᱤᱫᱽᱨᱟᱹ ᱠᱚ ᱛᱟᱦᱮᱸ ᱠᱟᱱᱟ, ᱚᱱᱟ ᱨᱮᱦᱚᱸ ᱜᱮᱝ ᱠᱚ ᱛᱮᱭᱟᱨ ᱠᱟᱱ ᱛᱟᱦᱮᱱᱟ᱾ ᱟᱨ ᱛᱟᱭᱱᱚᱢ ᱛᱤᱧ ᱵᱟᱰᱟᱭ ᱠᱮᱫᱟ ᱡᱮ ᱩᱱᱠᱩ ᱚᱱᱟ ᱮᱞᱟᱠᱟ ᱨᱮ ᱚᱱᱠᱟ ᱜᱮ ᱵᱟᱹᱲᱤᱡ ᱠᱚ ᱠᱟᱹᱢᱤ ᱵᱟᱲᱟᱭᱮᱫ ᱠᱟᱱ ᱛᱟᱦᱮᱱᱟ᱾ ᱛᱚ ᱥᱟᱱᱛᱟᱲ ᱦᱚᱸ ᱡᱮ ᱱᱤᱛᱚᱜ ᱵᱟᱹᱲᱤᱡ ᱦᱚᱲ ᱠᱚ ᱛᱮᱭᱟᱨ ᱟᱠᱟᱱᱟ ᱟᱨ ᱵᱟᱹᱲᱤᱡ ᱠᱚ ᱠᱟᱹᱢᱤ ᱠᱟᱱᱟ ᱥᱟᱱᱛᱟᱲ ᱠᱚᱲᱟ ᱜᱤᱫᱽᱨᱟᱹ ᱦᱚᱸ, ᱱᱚᱣᱟ ᱫᱚᱵᱚᱱ ᱥᱯᱚᱥᱴᱚ ᱵᱚᱱ ᱵᱩᱡᱷᱟᱹᱣ ᱩᱛᱟᱹᱨ ᱠᱮᱫᱟ᱾ ᱫᱮᱞᱟ ᱛᱮᱦᱮᱧ ᱵᱚᱱ ᱧᱮᱞ ᱠᱮᱫᱟ, ᱟᱨ ᱱᱚᱣᱟ ᱤᱫᱤ ᱠᱟᱛᱮ ᱦᱚᱸ ᱟᱹᱰᱤ ᱯᱨᱚᱴᱮᱥᱴ ᱦᱩᱭᱩᱜ ᱫᱚᱨᱠᱟᱨ᱾ ᱪᱮᱫᱟᱜ ᱥᱮ ᱟᱵᱚ ᱟᱹᱫᱤᱵᱟᱹᱥᱤ ᱥᱟᱱᱛᱟᱲ ᱠᱚᱫᱚ ᱪᱮᱫᱟᱜ ᱱᱚᱝᱠᱟ ᱠᱚ ᱧᱮᱞᱮᱫ ᱵᱚᱱᱟ ᱡᱮ ᱟᱵᱚ ᱪᱮᱫ ᱜᱮ ᱪᱮᱛᱟᱱ ᱨᱮ ᱱᱚᱝᱠᱟᱱᱟᱜ ᱱᱟᱦᱟᱪᱟᱨ ᱦᱩᱭᱩᱜᱚᱜ ᱠᱟᱱᱟ ᱰᱷᱮᱨ? ᱦᱮᱸ, ᱯᱚᱪᱷᱤᱢ ᱵᱟᱝᱜᱟᱞ ᱨᱮ ᱥᱟᱹᱨᱤᱭᱟᱜ ᱜᱮ ᱱᱤᱛᱚᱜ ᱱᱤᱭᱟᱹ ᱠᱚ ᱜᱷᱚᱴᱚᱱᱟ ᱟᱹᱰᱤ ᱟᱸᱴ ᱰᱷᱮᱨ ᱪᱟᱵᱟᱣ ᱟᱠᱟᱱᱟ᱾ ᱢᱮᱱᱠᱷᱟᱱ ᱮᱱᱛᱮ ᱨᱮᱦᱚᱸ ᱟᱵᱚ ᱡᱚᱛᱚ ᱦᱚᱲ ᱡᱩᱢᱤᱫ ᱠᱟᱛᱮ ᱱᱤᱭᱟᱹ ᱠᱚ ᱵᱤᱨᱳᱫᱷ ᱨᱮ ᱞᱟᱹᱲᱦᱟᱹᱭ ᱨᱮᱭᱟᱜ ᱞᱟᱹᱠᱛᱤ ᱢᱮᱱᱟᱜᱼᱟ᱾ ᱞᱟᱹᱠᱛᱤ ᱢᱮᱱᱟᱜ ᱛᱟᱵᱚᱱᱟ᱾ ᱚᱱᱟ ᱞᱟᱹᱜᱤᱫ ᱫᱮᱞᱟ ᱡᱚᱛᱚ ᱦᱚᱲ ᱵᱚᱱ ᱜᱚᱲᱚ ᱥᱚᱯᱚᱦᱚᱫᱚᱜᱼᱟ ᱟᱨ ᱱᱚᱣᱟ ᱨᱮᱭᱟᱜ ᱯᱨᱚᱴᱮᱥᱴ ᱵᱚᱱ ᱩᱫᱩᱜᱟ, ᱥᱚᱫᱚᱨᱟᱵᱚᱱ᱾ ᱨᱟᱢᱯᱩᱨ ᱦᱟᱴ ᱨᱮ ᱪᱮᱫ ᱞᱮᱠᱟ ᱵᱚᱱ ᱥᱚᱫᱚᱨ ᱞᱮᱫ, ᱱᱚᱝᱠᱟ ᱜᱮ, ᱱᱚᱝᱠᱟ ᱵᱚᱱ ᱥᱚᱫᱚᱨ ᱤᱫᱤ ᱞᱮᱠᱷᱟᱱ, ᱤᱱᱟᱹᱠᱷᱟᱱ ᱱᱚᱝᱠᱟ ᱵᱟᱹᱲᱤᱡ ᱜᱩᱱᱟᱹᱱ ᱪᱤᱱᱛᱟᱹ ᱦᱚᱲ ᱠᱚ ᱵᱚᱛᱚᱨ ᱧᱚᱜᱚᱜᱼᱟ ᱟᱨ ᱥᱮᱯᱴᱤ ᱵᱚᱱ ᱧᱟᱢᱟ᱾ ᱢᱟ ᱮᱱᱠᱷᱟᱱ ᱤᱧ ᱜᱮ ᱵᱷᱤᱢ ᱥᱚᱨᱮᱱ, ᱱᱚᱝᱠᱟ ᱜᱮ ᱧᱮᱞ ᱛᱮᱜᱮ ᱛᱟᱦᱮᱱ ᱛᱟᱵᱚᱱ ᱯᱮ᱾ ᱯᱷᱮᱥᱵᱩᱠ ᱨᱮᱦᱚᱸᱧ ᱮᱢᱟ ᱟᱨ ᱤᱭᱩᱴᱩᱵᱽ ᱨᱮ ᱪᱟᱞᱟᱣ ᱠᱟᱛᱮ ᱦᱚᱸ ᱧᱮᱞ ᱛᱟᱵᱚᱱ ᱯᱮ᱾ ᱤᱧ ᱜᱮ ᱵᱷᱤᱢ ᱥᱚᱨᱮᱱ᱾